ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱟᱹᱨ ᱨᱮ ᱢᱮᱱᱟᱜ ᱟᱠᱟᱫ ᱡᱚᱥᱤᱯᱩᱨ ᱜᱨᱟᱢ ᱯᱚᱧᱪᱟᱭᱮᱛ ᱡᱚᱥᱯᱩᱨ ᱟᱹᱛᱩ ᱜᱨᱟᱢ ᱨᱮ ᱛᱮᱦᱮᱧ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱱᱟᱣᱟ ᱞᱮᱠᱟᱱ ᱠᱟᱹᱢᱤ ᱦᱚᱨᱟ ᱧᱮᱞ ᱧᱟᱢ ᱟᱠᱟᱱᱟ᱾ ᱢᱮᱱᱫᱚ ᱯᱟᱸᱪ ᱢᱩᱫᱽᱫᱟ ᱤᱫᱤ ᱠᱟᱛᱮ ᱵᱤᱥᱥᱚ ᱟᱹᱫᱤᱵᱟᱹᱥᱤ ᱫᱤᱵᱚᱥ ᱨᱮ ᱯᱮᱭᱟ ᱟᱹᱫᱤᱵᱟᱹᱥᱤ ᱱᱮᱛᱟ ᱦᱟᱜ ᱯᱩᱛᱲᱟᱹ ᱠᱚ ᱨᱟᱯᱟᱜ ᱠᱮᱫ ᱠᱚᱣᱟ᱾ ᱧᱩᱛᱩᱢ ᱞᱮᱠᱟᱛᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ, ᱚᱱᱟ ᱥᱟᱶᱛᱮ ᱵᱟᱵᱩᱞᱟᱞ ᱢᱟᱨᱰᱤ, ᱚᱱᱟ ᱥᱟᱶᱛᱮ ᱨᱟᱡᱽᱯᱟᱲ ᱫᱨᱚᱯᱚᱫᱤ ᱢᱩᱨᱢᱩ ᱞᱮᱠᱟᱱ᱾ ᱛᱚᱵᱮ ᱱᱩᱠᱩ ᱯᱮᱭᱟ ᱱᱮᱛᱟ ᱟᱹᱫᱤᱵᱟᱹᱥᱤ ᱞᱟᱹᱜᱤᱫ ᱪᱮᱫ ᱦᱚᱸ ᱵᱟᱝ ᱠᱚ ᱠᱟᱹᱢᱤ ᱠᱟᱱᱛᱮ ᱱᱩᱠᱩ ᱧᱩᱛᱩᱢ ᱛᱮ ᱯᱩᱛᱲᱟᱹ ᱠᱚ ᱨᱟᱯᱟᱜ ᱠᱮᱫ ᱠᱚᱣᱟ᱾ ᱛᱚᱵᱮ ᱫᱮᱞᱟ ᱵᱚᱱ ᱯᱟᱸᱪ ᱢᱩᱫᱽᱫᱟ ᱪᱮᱫ ᱠᱟᱱᱟ ᱟᱨ ᱪᱮᱫ ᱠᱚ ᱤᱫᱤ ᱠᱟᱛᱮ ᱠᱚ ᱫᱟᱹᱵᱤ ᱟᱠᱟᱫ, ᱚᱱᱟ ᱫᱮᱞᱟ ᱵᱚᱱ ᱵᱟᱲᱟᱭ ᱞᱮᱜᱮ᱾ ᱥᱟᱱᱟᱢ ᱠᱚᱜᱮ ᱡᱚᱦᱟᱨ᱾ ᱤᱧ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱛᱚ, ᱛᱮᱦᱮᱧ ᱥᱚᱝᱭᱩᱠᱛᱚ ᱨᱟᱥᱴᱨᱚᱣᱟᱜ ᱜᱷᱳᱥᱚᱱᱟ ᱞᱮᱠᱟᱛᱮ ᱜᱚᱴᱟ ᱫᱩᱱᱤᱭᱟᱹ ᱨᱮᱱᱟᱜ ᱜᱚᱴᱟ ᱫᱤᱥᱚᱢ ᱨᱮ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱛᱮᱦᱮᱧ ᱱᱚᱣᱟ ᱫᱤᱵᱚᱥ ᱨᱮ ᱟᱹᱫᱤᱵᱟᱹᱥᱤ ᱠᱚᱣᱟᱜ ᱥᱩᱨᱚᱠᱠᱷᱟ, ᱥᱚᱝᱨᱚᱠᱷᱚᱱ ᱟᱨ ᱥᱚᱢᱨᱩᱫᱷᱤ ᱞᱟᱹᱜᱤᱫ ᱛᱮ ᱱᱚᱣᱟ ᱫᱚ ᱥᱚᱝᱭᱩᱠᱛᱚ ᱨᱟᱥᱴᱨᱚᱭ ᱜᱷᱳᱥᱚᱱᱟ ᱟᱠᱟᱫᱼᱟ᱾ ᱟᱫᱚ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱩᱛᱛᱚ ᱪᱮ ᱩᱱᱠᱤᱱᱟᱜ ᱫᱤᱥᱟᱹ ᱱᱤᱨᱫᱮᱥ ᱛᱮ ᱛᱮᱦᱮᱧ ᱵᱷᱟᱨᱚᱛ ᱨᱮᱱᱟᱜ ᱢᱚᱬᱮ ᱜᱚᱴᱟᱝ ᱟᱹᱫᱤᱵᱟᱹᱥᱤ ᱪᱮ ᱥᱟᱱᱛᱟᱲ ᱵᱚᱦᱩᱲ ᱠᱷᱮᱛᱨᱚ ᱨᱮ ᱛᱮᱦᱮᱧ ᱱᱚᱣᱟ ᱦᱩᱞ ᱜᱩᱞᱟᱹᱱ ᱥᱚᱝᱠᱚᱞᱯᱚ ᱥᱚᱢᱟᱨᱳᱦᱚ ᱫᱤᱵᱚᱥ ᱞᱮᱠᱟᱛᱮ ᱢᱟᱱᱟᱣ ᱠᱟᱱᱟ᱾ ᱟᱫᱚ ᱱᱚᱣᱟ ᱫᱚ ᱜᱚᱴᱟ ᱯᱟᱸᱪ ᱨᱟᱡᱽ ᱨᱮᱜᱮ ᱱᱚᱣᱟ ᱫᱚ ᱢᱟᱱᱟᱣ ᱦᱩᱭᱩᱜ ᱠᱟᱱᱟ᱾ ᱟᱨ ᱚᱱᱟ ᱥᱟᱶᱛᱮ ᱛᱮᱦᱮᱧ ᱱᱩᱠᱩ ᱡᱷᱟᱲᱠᱷᱚᱸᱰ ᱨᱤᱱ ᱯᱮᱭᱟ ᱢᱩᱠᱷᱤᱭᱟᱹ, ᱡᱟᱦᱟᱸᱭ ᱪᱮ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱ ᱟᱨ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱰᱤ, ᱡᱷᱟᱲᱠᱷᱚᱸᱰ ᱨᱟᱡᱽᱡᱚᱯᱟᱲ ᱫᱨᱚᱯᱚᱫᱤ ᱢᱩᱨᱢᱩ, ᱱᱩᱠᱩᱣᱟᱜ ᱠᱩᱥᱚ ᱯᱩᱛᱲᱟ ᱫᱚᱦᱚᱱ ᱦᱩᱭᱩᱜ ᱠᱟᱱᱟ᱾ ᱠᱟᱨᱚᱱ ᱛᱮᱦᱮᱧ ᱯᱟᱸᱪ ᱢᱩᱫᱽᱫᱟ ᱤᱫᱤ ᱠᱟᱛᱮᱫ ᱱᱩᱠᱩᱣᱟᱜ ᱠᱩᱥᱚ ᱯᱩᱛᱲᱤᱠᱟ ᱫᱟᱦᱚᱱ ᱦᱩᱭᱩᱜ ᱠᱟᱱᱟ᱾ ᱮᱠ ᱨᱮᱫᱚ ᱵᱤᱨ ᱥᱚᱦᱤᱫ ᱥᱤᱫᱚ ᱢᱩᱨᱢᱩ ᱵᱚᱝᱥᱚᱡᱽ ᱨᱟᱢᱮᱥᱣᱚᱨ ᱢᱩᱨᱢᱩ 12 ᱡᱩᱱ 2020 ᱨᱮ ᱦᱚᱛᱛᱟᱠᱟᱸᱰ ᱦᱩᱭ ᱟᱠᱟᱱᱟ᱾ ᱱᱤᱛ ᱫᱷᱟᱹᱵᱤᱡ ᱱᱩᱱᱟᱹᱜ ᱫᱤᱱ ᱦᱩᱭᱱᱟ, CBI ᱡᱟᱸᱪ ᱜᱮ ᱵᱟᱝ ᱦᱩᱭ ᱟᱠᱟᱱᱟ᱾ ᱛᱮᱦᱮᱧ ᱱᱚᱣᱟ ᱤᱫᱤ ᱠᱟᱛᱮ, ᱨᱟᱢᱮᱥᱣᱚᱨᱟᱜ ᱤᱫᱤ ᱠᱟᱛᱮ ᱦᱮᱢᱚᱱᱛᱚ ᱥᱚᱨᱮᱱ ᱦᱚᱸ ᱛᱷᱤᱨ ᱜᱮ ᱢᱮᱱᱟᱭᱟ᱾ ᱨᱟᱡᱽᱡᱚᱯᱟᱲ ᱫᱨᱚᱯᱚᱫᱤ ᱢᱩᱨᱢᱩ ᱦᱚᱸ ᱛᱷᱤᱨ ᱜᱮ ᱢᱮᱱᱟᱭᱟ, ᱟᱨ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱰᱤ ᱦᱚᱸ ᱛᱷᱤᱨ ᱜᱮ ᱢᱮᱱᱟᱭᱟ᱾ ᱛᱮᱦᱮᱧ ᱦᱩᱱᱟᱹᱝ ᱥᱟᱱᱛᱟᱲᱟᱜ ᱱᱚᱝᱠᱟ ᱵᱟᱹᱲᱤᱡ ᱦᱩᱭ ᱟᱠᱟᱱᱟ, ᱦᱚᱛᱛᱟ ᱦᱩᱭ ᱟᱠᱟᱱᱟ, ᱵᱤᱨ ᱥᱚᱦᱤᱫ ᱯᱚᱨᱤᱵᱟᱨ ᱨᱮ ᱱᱚᱣᱟ ᱜᱷᱚᱴᱚᱱᱟ ᱦᱩᱭ ᱟᱠᱟᱱᱟ, ᱱᱚᱣᱟ ᱜᱷᱚᱴᱚᱱᱟ ᱤᱫᱤ ᱠᱟᱛᱮ ᱫᱚ ᱦᱩᱱᱟᱹᱝ ᱱᱩᱠᱩ ᱯᱮᱭᱟ ᱥᱟᱱᱛᱟᱲ ᱛᱮᱦᱮᱧ ᱱᱩᱠᱩ ᱢᱩᱠᱷᱤᱭᱟᱹ ᱢᱮᱱᱟᱜ ᱠᱚᱣᱟ ᱡᱷᱟᱲᱠᱷᱚᱸᱰ ᱨᱮ, ᱢᱮᱱᱠᱷᱟᱱ ᱱᱩᱠᱩ ᱦᱚᱛᱮᱛᱮ ᱟᱹᱰᱤ ᱞᱚᱜᱚᱱ ᱱᱚᱣᱟ ᱫᱚ CBI ᱡᱟᱸᱪ ᱦᱩᱭ ᱠᱚᱜᱼᱟ᱾ CBI ᱡᱟᱸᱪ ᱦᱩᱭ ᱠᱟᱛᱮᱱ ᱟᱨ ᱩᱱᱤ ᱡᱟᱦᱟᱸᱭ ᱠᱟᱱᱟᱭ ᱦᱚᱛᱛᱟᱨᱟ, ᱩᱱᱤ ᱫᱚ ᱦᱩᱱᱟᱹᱝ ᱯᱷᱟᱸᱥᱤ ᱫᱚᱱᱰᱚ ᱨᱮ ᱫᱚᱱᱰᱤᱛ ᱠᱚᱜᱼᱟ᱾ ᱟᱫᱚ ᱟᱹᱰᱤ ᱫᱩᱠ ᱨᱮᱱᱟᱜ ᱠᱟᱛᱷᱟ, ᱢᱮᱱᱠᱷᱟᱱ ᱛᱮᱦᱮᱧ ᱱᱩᱠᱩ ᱥᱟᱱᱛᱟᱲ ᱵᱟᱠᱚ ᱠᱟᱹᱢᱤ ᱠᱟᱱᱟ ᱟᱹᱫᱤᱵᱟᱹᱥᱤᱭᱟᱜ᱾ ᱚᱱᱟ ᱠᱷᱟᱹᱛᱤᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱚᱬᱮ ᱜᱚᱴᱟᱝ ᱯᱚᱱᱚᱛ ᱨᱮ, ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱨᱮ ᱱᱚᱣᱟ ᱠᱩᱥᱚᱯᱚᱛᱛᱚᱞᱤᱠᱟ ᱫᱟᱦᱚᱱ ᱦᱩᱭᱩᱜ ᱠᱟᱱᱟ᱾ ᱫᱩᱭ ᱨᱮᱫᱚ ᱡᱮ ᱛᱮᱦᱮᱧ ᱡᱷᱟᱲᱠᱷᱚᱸᱰ ᱨᱮ ᱰᱚᱢᱤᱥᱟᱭᱤᱞ ᱱᱤᱛᱤ ᱵᱟᱹᱱᱩᱜᱼᱟ, ᱰᱚᱢᱤᱥᱟᱭᱤᱞ ᱱᱤᱛᱤ ᱦᱩᱭᱩᱜ ᱢᱟ, ᱚᱱᱟ ᱤᱫᱤ ᱠᱟᱛᱮ᱾ ᱚᱱᱟ ᱥᱟᱶᱛᱮ ᱛᱤᱱ ᱨᱮᱫᱚ ᱡᱮ ᱡᱷᱟᱲᱠᱷᱚᱸᱰ ᱯᱚᱱᱚᱛ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱢᱟ, ᱠᱟᱨᱚᱱ ᱱᱚᱣᱟ ᱫᱚ ᱥᱚᱝᱵᱤᱫᱷᱟᱱᱤᱠ ᱢᱟᱱᱱᱚᱛᱟ ᱵᱷᱟᱥᱟ ᱠᱟᱱᱟ᱾ 22 ᱰᱤᱥᱮᱢᱵᱚᱨ 2003 ᱨᱮ ᱵᱷᱟᱨᱚᱛ ᱥᱚᱨᱠᱟᱨ ᱱᱚᱣᱟᱭ ᱢᱟᱱᱱᱚᱛᱟ ᱟᱠᱟᱫᱼᱟ, ᱟᱨ ᱡᱷᱟᱲᱠᱷᱚᱸᱰ ᱥᱚᱨᱠᱟᱨ ᱱᱤᱛ ᱫᱷᱟᱹᱵᱤᱡ ᱦᱚᱸ ᱚᱱᱟ ᱫᱚ ᱨᱟᱡᱽ ᱵᱷᱟᱥᱟ ᱵᱟᱭ ᱜᱷᱳᱥᱚᱱᱟ ᱟᱠᱟᱫᱼᱟ᱾ ᱪᱟᱨ ᱨᱮᱫᱚ ᱥᱟᱨᱱᱟ ᱫᱷᱚᱨᱚᱢ ᱨᱮᱱᱟᱜ ᱠᱳᱰ ᱠᱚᱞᱚᱢ ᱦᱩᱭᱩᱜ ᱢᱟ ᱟᱹᱰᱤ ᱞᱚᱜᱚᱱ᱾ ᱱᱚᱣᱟ ᱨᱮᱭᱟᱜ ᱦᱚᱸ ᱚᱱᱩᱥᱚᱝᱥᱟ ᱠᱟᱛᱮᱱ ᱱᱚᱣᱟ ᱫᱚ ᱠᱮᱱᱫᱨᱚ ᱥᱚᱨᱠᱟᱨ ᱠᱤᱱ ᱵᱷᱮᱡᱟ ᱦᱟᱭ ᱢᱟ᱾ ᱟᱨ ᱡᱮ ᱱᱚᱜᱼᱚᱭ ᱟᱵᱚᱨᱮᱱ ᱵᱤᱨ ᱥᱚᱦᱤᱫ ᱥᱤᱫᱚ ᱢᱩᱨᱢᱩ ᱟᱨ ᱵᱤᱨᱥᱟ ᱢᱩᱱᱰᱟᱹ, ᱱᱩᱠᱤᱱ ᱢᱚᱦᱟᱵᱤᱨ ᱱᱟᱭᱚᱠ, ᱱᱩᱠᱤᱱᱟᱜ ᱧᱩᱛᱩᱢ ᱨᱮ ᱟᱞᱟᱜᱽ ᱟᱞᱟᱜᱽ ᱴᱨᱟᱥᱴ ᱜᱚᱴᱷᱚᱱ ᱠᱟᱛᱮᱱ ᱟᱨ ᱯᱨᱚᱛᱮᱠ ᱴᱨᱟᱥᱴ ᱨᱮ 100 ᱠᱨᱳᱲ ᱴᱟᱠᱟ ᱥᱚᱨᱠᱟᱨ ᱚᱸᱰᱮ ᱡᱳᱜᱽᱫᱟᱱᱮ ᱮᱢ ᱢᱟ᱾ ᱟᱫᱚ ᱱᱚᱜᱼᱚᱭ ᱱᱚᱣᱟ ᱡᱟᱦᱟᱸ ᱫᱟᱹᱵᱤ ᱛᱟᱦᱮᱸᱭᱮᱱᱟ, ᱢᱚᱬᱮ ᱜᱚᱴᱟᱝ ᱫᱟᱹᱵᱤ, ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱩᱠᱩ ᱥᱚᱨᱠᱟᱨ ᱠᱚ ᱡᱟᱹᱯᱤᱫ ᱟᱠᱟᱫ ᱠᱚ, ᱱᱩᱠᱩ ᱮᱵᱷᱮᱱ ᱠᱚ ᱞᱟᱹᱜᱤᱫ ᱟᱨ ᱱᱩᱠᱩ ᱪᱮᱸᱜᱷᱟ ᱠᱚ ᱞᱟᱹᱜᱤᱫ ᱟᱨ ᱱᱚᱣᱟ ᱠᱟᱹᱢᱤ ᱞᱟᱹᱜᱩ ᱦᱚᱪᱚ ᱞᱟᱹᱜᱤᱫ ᱱᱚᱣᱟ ᱠᱟᱹᱢᱤ ᱦᱚᱨᱟ ᱦᱩᱭᱩᱜ ᱠᱟᱱᱟ᱾ ᱡᱩᱫᱤ ᱱᱚᱣᱟ ᱠᱟᱹᱢᱤ ᱦᱚᱨᱟ ᱱᱩᱠᱩ ᱯᱮᱭᱟ ᱢᱩᱠᱷᱤᱭᱟᱹ ᱪᱮᱫ ᱦᱚᱸ ᱵᱟᱠᱚ ᱠᱟᱹᱢᱤᱭᱟ, ᱤᱱᱟᱹᱠᱷᱟᱱ ᱟᱜᱟᱢ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱢᱮᱱ ᱫᱚᱦᱚ ᱠᱟᱜ ᱠᱟᱱᱟᱞᱮ ᱡᱮ ᱱᱚᱣᱟ ᱤᱫᱤ ᱠᱟᱛᱮ ᱩᱜᱽᱨᱚ ᱟᱱᱫᱳᱞᱚᱱ ᱡᱟᱹᱨᱤ ᱫᱚᱦᱚᱭᱟᱭ᱾ ᱢᱟ ᱥᱟᱱᱟᱢ ᱠᱚᱜᱮ ᱵᱚᱭᱦᱟ, ᱱᱤᱱᱟᱹᱜ ᱢᱮᱱ ᱠᱟᱛᱮ ᱡᱚᱦᱟᱨ᱾ ᱠᱚᱜᱮ ᱡᱚᱦᱟᱨ᱾ ᱟᱹᱞᱤᱧ ᱜᱮ ᱡᱷᱟᱹᱰᱩ ᱢᱟᱨᱰᱤ, ᱟᱹᱛᱩ ᱡᱚᱥᱤᱯᱩᱨ, ᱡᱤᱞᱟ ᱢᱚᱭᱩᱨᱵᱷᱚᱸᱡᱽ, ᱳᱰᱤᱥᱟ᱾ ᱛᱚ ᱛᱮᱦᱮᱧ 9 ᱚᱜᱚᱥᱴ ᱵᱤᱥᱥᱚ ᱟᱹᱫᱤᱵᱟᱹᱥᱤ ᱫᱤᱵᱚᱥ ᱫᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱱᱤᱨᱫᱮᱥ ᱛᱮ ᱵᱷᱟᱨᱚᱛ ᱨᱮᱱᱟᱝ ᱢᱚᱬᱮ ᱯᱚᱱᱚᱛ ᱨᱮ ᱦᱩᱞ ᱜᱩᱞᱟᱹᱱ ᱥᱚᱝᱠᱚᱞᱯᱚ ᱥᱚᱢᱟᱡᱽ ᱥᱚᱢᱟᱨᱳᱦᱚ ᱫᱤᱵᱚᱥ ᱞᱮ ᱢᱟᱱᱟᱣ ᱮᱫᱟ᱾ ᱟᱨ ᱚᱱᱟ ᱥᱟᱶᱛᱮ ᱢᱚᱬᱮ ᱜᱚᱴᱟᱝ ᱢᱩᱫᱽᱫᱟ ᱤᱫᱤ ᱠᱟᱛᱮ ᱡᱷᱟᱲᱠᱷᱚᱸᱰ ᱯᱚᱱᱚᱛ ᱨᱤᱱ ᱯᱮᱭᱟ ᱜᱟᱹᱠᱷᱩᱲ, ᱢᱮᱱᱫᱚ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ, ᱵᱤᱨᱳᱫᱷᱤ ᱫᱚᱞ ᱵᱟᱵᱩᱞᱟᱞ ᱢᱟᱨᱰᱤ ᱟᱨ ᱡᱷᱟᱲᱠᱷᱚᱸᱰ ᱨᱟᱡᱽᱡᱚᱯᱟᱞ ᱫᱨᱚᱯᱚᱫᱤ ᱢᱩᱨᱢᱩ, ᱱᱩᱠᱩᱣᱟᱜ ᱠᱩᱥ ᱯᱩᱛᱲᱤ ᱫᱚᱦᱚᱱ ᱠᱟᱨᱡᱚᱠᱨᱚᱢ ᱞᱮ ᱦᱩᱭ ᱠᱮᱜᱼᱟ᱾